ᱟᱨ ᱪᱮᱫ ᱯᱮ ᱞᱟᱡᱟᱜ ᱠᱟᱱᱟ ᱯᱮ? ᱪᱮᱫ ᱯᱮ ᱞᱟᱡᱟᱜ ᱠᱟᱱᱟ? ᱮᱱᱮᱡ ᱦᱚᱸᱯᱮ ᱞᱟᱡᱟᱣ ᱞᱮᱱᱟ, ᱟᱸᱡᱚᱢ ᱯᱮ, ᱮᱱᱮᱡ ᱦᱚᱸᱯᱮ ᱞᱟᱡᱟᱣ ᱞᱮᱱᱟ, ᱪᱮᱫ ᱱᱚᱰᱮ ᱪᱮᱫ ᱯᱮ ᱞᱟᱡᱟᱜ ᱠᱟᱱᱟ? ᱢᱮᱱ ᱠᱮᱫᱟ ᱵᱚᱞᱮ ᱟᱹᱰᱤ ᱢᱚᱡᱽ ᱯᱮ ᱮᱱᱮᱡᱚᱜ ᱠᱟᱱᱟ᱾ ᱟᱨ ᱮᱱᱮᱡᱚᱜ ᱞᱟᱹᱜᱤᱫ ᱢᱮᱱ ᱠᱮᱫᱟ, ᱟᱹᱰᱤ ᱢᱚᱡᱽ ᱠᱮᱫᱟ ᱟᱯᱮ ᱵᱟᱨᱮᱛᱮ, ᱮᱱᱛᱮ ᱪᱷᱟᱛᱨᱚ ᱵᱟᱨᱮᱛᱮ᱾ ᱢᱮᱱ ᱠᱮᱫᱟ ᱟᱹᱰᱤ ᱢᱚᱡᱽ ᱯᱮ ᱮᱱᱮᱡᱚᱜ ᱠᱟᱱᱟ᱾ ᱟᱹᱰᱤ ᱢᱚᱡᱽ ᱯᱟᱲᱦᱟᱭ ᱠᱚ ᱨᱮᱭᱟᱜ ᱮ ᱨᱚᱲ ᱠᱮᱫᱟ, ᱟᱹᱰᱤ ᱢᱚᱡᱽ᱾ ᱤᱱᱟᱹᱜᱮ? ᱟᱪᱪᱷᱟ, ᱴᱷᱤᱠ ᱜᱮᱭᱟ᱾ ᱟᱨ ᱱᱚᱛᱮ ᱟᱢ ᱢᱟᱹᱭ? ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱱᱟᱹᱧᱟ ᱠᱟᱴᱷᱤᱭᱟ ᱨᱟᱡᱮᱱᱫᱨᱚ ᱥᱴᱮᱰᱤᱭᱟᱢ, ᱟᱨ ᱱᱚᱰᱮ ᱜᱮ ᱯᱨᱚᱜᱚᱛᱤ ᱭᱟᱛᱨᱟ ᱱᱤᱛᱤᱥ ᱠᱩᱢᱟᱨ ᱮ ᱦᱮᱡ ᱞᱮᱱᱟ᱾ ᱟᱫᱚ ᱯᱮ ᱧᱮᱞ ᱫᱟᱲᱮᱭᱟᱜ ᱠᱟᱱᱟ, ᱱᱤᱭᱟᱹ ᱠᱮᱴᱮᱜᱚᱨᱤ ᱠᱚ ᱫᱚᱦᱚ ᱞᱮᱫ ᱠᱚᱣᱟ, ᱱᱚᱰᱮ ᱠᱚ ᱮᱱᱮᱡ ᱦᱚᱪᱚᱭᱮᱫ ᱠᱚ ᱛᱟᱦᱮᱸᱜᱼᱟ᱾ ᱟᱨ ᱱᱚᱰᱮ ᱠᱷᱚᱱ ᱦᱟᱸᱰᱮ ᱠᱚ ᱧᱮᱞᱮᱫ ᱠᱟᱱ ᱛᱟᱦᱮᱸᱫ ᱱᱤᱛᱤᱥ ᱠᱩᱢᱟᱨ, ᱞᱮᱠᱤᱱ ᱠᱷᱟᱹᱞᱤ ᱱᱩᱠᱩ ᱮᱱᱮᱡ ᱵᱷᱤᱲ ᱨᱮᱠᱚ ᱛᱟᱦᱮᱸᱭᱮᱱᱟ᱾ ᱟᱨ ᱞᱮᱠᱤᱱ ᱟᱠᱚ ᱵᱷᱚᱵᱤᱥ ᱞᱟᱹᱜᱤᱫ ᱛᱮ ᱪᱮᱫ ᱦᱚᱸ ᱵᱟᱠᱚ ᱢᱟᱝ ᱠᱚ ᱫᱚᱦᱚ ᱞᱮᱫᱟ ᱥᱮ ᱡᱟᱦᱟᱱᱟᱜ ᱠᱚ᱾ ᱞᱮᱠᱤᱱ ᱱᱤᱛᱚᱜ ᱟᱨ ᱠᱚ ᱳᱨᱟᱸᱣ ᱥᱚᱢᱟᱡᱽ ᱨᱮᱱ ᱦᱚᱲ ᱠᱚ ᱪᱟᱞᱟᱣᱱᱟ, ᱞᱮᱠᱤᱱ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱩᱱᱠᱩ ᱠᱩᱲᱤ ᱜᱤᱫᱽᱨᱟᱹ ᱱᱤᱛᱚᱜ ᱯᱟᱱᱛᱮ ᱨᱮᱜᱮ ᱦᱮᱱᱟᱜ ᱠᱚᱣᱟ᱾ ᱱᱤᱛᱚᱜ ᱡᱟᱭᱜᱟ ᱡᱟᱭᱜᱟ ᱱᱤᱛᱚᱜ ᱯᱷᱳᱴᱳ ᱦᱚᱪᱚᱜ ᱠᱟᱱᱟ ᱠᱚ, ᱦᱟᱱᱟ ᱠᱚ ᱧᱮᱞ ᱦᱚᱪᱚᱜ ᱠᱟᱱᱟ ᱯᱟᱱᱛᱮ ᱠᱟᱛᱮ, ᱢᱟᱱᱮ ᱵᱟᱹᱲᱦᱤᱭᱟᱹ ᱛᱮᱠᱚ ᱤᱭᱩᱡᱮᱫ ᱠᱚᱣᱟ ᱟᱵᱚ ᱦᱚᱲ ᱠᱩᱲᱤ ᱜᱤᱫᱽᱨᱟᱹ᱾ ᱞᱮᱠᱤᱱ ᱱᱤᱭᱟᱹ ᱠᱚ ᱥᱠᱩᱞ ᱠᱷᱚᱱ ᱦᱮᱡ ᱠᱟᱱᱟ ᱠᱚ ᱜᱤᱫᱽᱨᱟᱹ ᱪᱮᱫ ᱜᱮ ᱵᱟᱠᱚ ᱵᱟᱰᱟᱭᱟ᱾ ᱟᱯᱮ ᱵᱟᱰᱟᱭ ᱫᱟᱲᱮᱭᱟᱜ ᱠᱟᱱᱟ, ᱟᱯᱮ ᱚᱱᱟᱧ ᱠᱩᱞᱤᱭᱮᱫ ᱠᱚᱣᱟ ᱪᱮ ᱚᱠᱟ ᱠᱚ ᱥᱠᱩᱞ ᱠᱷᱚᱱ ᱠᱚ ᱦᱮᱡ ᱠᱟᱱᱟ, ᱢᱤᱫ ᱫᱚᱢ ᱟᱨ ᱱᱩᱠᱩ ᱠᱚ ᱯᱟᱱᱛᱮ ᱟᱠᱟᱫ ᱠᱚᱣᱟ, ᱱᱩᱠᱩ ᱟᱵᱚ ᱥᱚᱢᱟᱡᱽ ᱛᱟᱞᱟ ᱢᱤᱫᱴᱮᱱ ᱞᱤᱰᱟᱨ ᱦᱚᱸ ᱵᱟᱹᱱᱩᱜ ᱠᱚᱣᱟ, ᱮᱠᱮᱱ ᱱᱩᱠᱩ ᱠᱚ ᱢᱟᱥᱴᱟᱨ ᱜᱮᱠᱚ ᱦᱮᱡ ᱟᱠᱟᱱᱟ, ᱢᱟᱥᱴᱟᱨ ᱫᱚᱣᱟᱨᱟ ᱠᱷᱚᱱ ᱱᱩᱠᱩ ᱠᱚ ᱯᱟᱹᱨᱪᱤ ᱵᱮᱱᱟᱣ ᱠᱟᱱ ᱛᱟᱠᱚᱣᱟ᱾ ᱟᱨ ᱢᱤᱫᱴᱮᱱ ᱡᱟᱹᱨᱩᱨᱤ ᱠᱟᱛᱷᱟ ᱠᱟᱱᱟ, ᱱᱩᱠᱩ ᱠᱩᱞᱤ ᱠᱚ ᱚᱠᱟ ᱠᱚ ᱥᱠᱩᱞ ᱠᱷᱚᱱ ᱠᱚ ᱦᱮᱡ ᱟᱠᱟᱱᱟ, ᱱᱟᱥᱮᱧ ᱠᱩᱞᱤ ᱠᱚᱣᱟ, ᱠᱩᱥᱤᱫᱟ᱾ ᱟᱨ ᱤᱥᱠᱮ ᱵᱟᱫ ᱡᱟᱦᱟᱱᱟᱜ ᱟᱯᱮᱧ ᱞᱟᱹᱭ ᱫᱟᱲᱮᱭᱟᱯᱮ ᱠᱟᱱᱟ᱾ ᱟᱯᱮ ᱱᱩᱠᱩ ᱯᱟᱱᱛᱮᱭᱮᱫ ᱠᱚᱣᱟ ᱠᱚ, ᱵᱟᱢ ᱧᱮᱞ ᱫᱟᱲᱮᱭᱟᱜ ᱠᱟᱱᱟ, ᱛᱤᱱᱟᱹᱜ ᱵᱟᱹᱲᱤᱡ ᱠᱚ ᱤᱭᱩᱡᱮᱫ ᱠᱚᱣᱟ᱾ ᱢᱟ ᱧᱮᱞ ᱯᱮ, ᱟᱠᱚ ᱳᱨᱟᱸᱣ ᱥᱚᱢᱟᱡᱽ ᱨᱮᱱ ᱡᱤᱛᱱᱟ ᱵᱷᱤ ᱠᱚ ᱛᱟᱦᱮᱸ ᱠᱟᱱᱟ, ᱡᱚᱛᱚ ᱠᱚ ᱪᱟᱞᱟᱣ ᱮᱱᱟ, ᱞᱮᱠᱤᱱ ᱱᱚᱰᱮ ᱟᱵᱚᱣᱟᱜ ᱥᱟᱱᱛᱟᱲ ᱟᱹᱫᱤᱵᱟᱹᱥᱤ ᱨᱮᱱ ᱡᱚᱛᱚ ᱢᱮᱱᱟᱜ ᱠᱚᱜᱮᱭᱟ᱾ ᱟᱯᱮ ᱯᱮ ᱧᱮᱞ ᱫᱟᱲᱮᱭᱟᱠᱚ, ᱱᱤᱛᱚᱜ ᱧᱮᱞ ᱯᱮ, ᱞᱮᱱ ᱞᱟᱜᱟᱣ ᱠᱟᱛᱮ ᱠᱚ ᱯᱷᱳᱴᱳᱭᱮᱫ ᱠᱚᱣᱟ᱾ ᱢᱤᱫᱴᱮᱱ ᱱᱤᱭᱟᱹ ᱪᱮᱫ ᱠᱟᱱᱟ? ᱚᱱᱟ ᱦᱚᱸ ᱱᱮᱛᱟ ᱜᱮ ᱫᱚᱣᱟᱨᱟ᱾ ᱟᱨ ᱧᱮᱞ ᱯᱮ, ᱤᱧ ᱫᱚ ᱜᱟᱞᱟᱛ ᱤᱧ ᱨᱚᱲ ᱮᱫᱟ ᱥᱮ, ᱚᱱᱟ ᱦᱚᱸ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ ᱦᱟᱸᱜ᱾ ᱟᱨ ᱢᱤᱫ ᱟᱲᱮ ᱠᱷᱚᱱ ᱠᱩᱞᱤᱭᱮᱫ ᱠᱚᱣᱟ ᱦᱟᱸᱜ᱾ ᱢᱟᱹᱭ, ᱚᱠᱟ ᱨᱮᱱ ᱠᱟᱱᱟ ᱯᱮ? ᱠᱟᱥᱛᱩᱨᱵᱟ᱾ ᱚᱠᱟ ᱪᱮᱫ ᱠᱟᱥᱛᱩᱨᱵᱟ? ᱦᱟᱥᱣᱟᱨ᱾ ᱦᱟᱥᱩᱣᱟᱨᱤ? ᱦᱟᱥᱣᱟᱨ, ᱢᱟᱱᱤᱦᱟᱨᱤ᱾ ᱢᱟᱱᱤᱦᱟᱨᱤ᱾ ᱟᱢ ᱢᱟᱹᱭ? ᱠᱟᱥᱛᱩᱨᱵᱟ᱾ ᱚᱱᱟ ᱢᱟᱱᱤᱦᱟᱨᱤ ᱜᱮ? ᱦᱮᱸ, ᱦᱟᱥᱣᱟᱨ᱾ ᱟᱨ ᱱᱚᱰᱮ ᱢᱟᱱᱤᱦᱟᱨᱤ ᱠᱟᱥᱛᱩᱨᱵᱟ ᱠᱷᱚᱱ ᱦᱮᱡ ᱟᱠᱟᱱᱟ ᱱᱩᱠᱩ ᱢᱟᱹᱭ ᱜᱤᱫᱽᱨᱟᱹ᱾ ᱟᱨ ᱢᱟᱹᱭ, ᱟᱢ ᱚᱠᱟ ᱠᱷᱚᱱ ᱦᱮᱡ ᱟᱠᱟᱱᱟ? ᱠᱟᱥᱛᱩᱨᱵᱟ ᱠᱷᱚᱱ᱾ ᱪᱮᱫ ᱠᱟᱥᱛᱩᱨᱵᱟ? ᱚᱠᱟ ᱟᱹᱛᱩ? BPSP ᱢᱟᱱᱤᱦᱟᱨᱤ᱾ ᱢᱟᱱᱤᱦᱟᱨᱤ? ᱟᱪᱪᱷᱟ᱾ ᱟᱢ ᱢᱟᱹᱭ ᱚᱸᱰᱮ ᱠᱷᱚᱡ ᱜᱮ? ᱵᱟ, ᱦᱟᱥᱣᱟᱨ ᱠᱟᱥᱛᱩᱨᱵᱟ᱾ ᱪᱮᱫ? ᱦᱟᱥᱣᱟᱨ ᱠᱟᱥᱛᱩᱨᱵᱟ᱾ ᱳᱠᱮ᱾ ᱮᱠᱮᱱ ᱱᱚᱣᱟ ᱠᱟᱥᱛᱩᱨᱵᱟ ᱥᱠᱩᱞ ᱠᱚ ᱦᱮᱡ ᱟᱠᱟᱱᱟ᱾ ᱟᱢ ᱢᱟᱹᱭ? ᱦᱟᱥᱣᱟᱨ᱾ ᱟᱞᱮ ᱦᱟᱥᱣᱟᱨ ᱠᱟᱥᱛᱩᱨᱵᱟ ᱠᱷᱚᱡ ᱜᱮᱞᱮ ᱦᱮᱡ ᱟᱠᱟᱱᱟ᱾ ᱟᱢ, ᱟᱪᱪᱷᱟ, ᱟᱢ ᱦᱚᱸ? ᱦᱮᱸ, ᱟᱞᱮ ᱡᱚᱛᱚ᱾ ᱡᱚᱛᱚ ᱜᱮ ᱱᱤᱭᱟᱹ ᱴᱤᱢ ᱦᱮᱱᱟᱜ ᱯᱮ? ᱱᱩᱠᱩ ᱡᱚ, ᱱᱩᱠᱩ ᱫᱚ ᱢᱚᱛᱞᱚᱵ ᱦᱟᱹᱨᱭᱟᱹᱲ ᱯᱟᱹᱧᱪᱤ ᱛᱮᱠᱚ ᱵᱟᱸᱫᱮ ᱟᱠᱟᱱ, ᱩᱱᱠᱩ ᱫᱚ ᱚᱸᱰᱮ ᱴᱟᱭᱤᱯ 4 ᱨᱮᱱ ᱠᱟᱱᱟ ᱠᱚ, ᱟᱞᱮ ᱫᱚ ᱴᱟᱭᱤᱯ 1 ᱠᱟᱱᱟᱞᱮ᱾ ᱟᱪᱪᱷᱟ᱾ ᱱᱩᱠᱩ ᱫᱚ ᱢᱟᱹᱱᱦᱤᱭᱟᱹᱨᱤ ᱨᱮᱱ᱾ ᱟᱪᱪᱷᱟ, ᱟᱪᱪᱷᱟ, ᱴᱷᱤᱠ᱾ ᱟᱯᱮ ᱟᱸᱡᱚᱢ ᱠᱮᱫᱟ, ᱵᱚᱞᱮ ᱪᱮᱫ ᱱᱤᱝᱠᱟ ᱟᱵᱚ ᱥᱚᱢᱟᱡᱽ ᱨᱮᱱ ᱦᱚᱲ ᱱᱤᱛᱚᱜ ᱢᱮᱱ, ᱚᱱᱟ ᱜᱮ ᱵᱟᱨ ᱵᱟᱨᱤᱧ ᱢᱮᱱᱟ, ᱵᱚᱞᱮ ᱳᱨᱟᱸᱣ ᱥᱚᱢᱟᱡᱽ ᱨᱮᱱ ᱡᱤᱛᱱᱟ ᱵᱷᱤ ᱮᱱᱮᱡ ᱠᱟᱛᱮ ᱠᱚ ᱪᱟᱞᱟᱣ ᱮᱱᱟ, ᱟᱠᱚᱣᱟᱜ ᱡᱚ ᱥᱚᱝᱥᱠᱨᱤᱛᱤ ᱠᱟᱱ ᱪᱮ ᱮᱱᱮᱡ ᱥᱮᱨᱮᱧ ᱠᱟᱱ, ᱩᱱᱠᱩ ᱟᱠᱚᱣᱟᱜ ᱠᱚ ᱫᱮᱠᱷᱟᱣ ᱠᱟᱛᱮ ᱠᱚ ᱪᱟᱞᱟᱣ ᱮᱱᱟ, ᱞᱮᱠᱤᱱ ᱱᱚᱰᱮ ᱯᱮ ᱧᱮᱞ ᱫᱟᱲᱮᱭᱟᱠᱚ ᱯᱟᱱᱛᱮ ᱠᱟᱛᱮ ᱞᱟᱜᱟᱛᱟᱨ ᱠᱚ ᱯᱷᱳᱴᱳᱭᱮᱫ ᱠᱚᱣᱟ᱾ ᱱᱤᱭᱟᱹ ᱠᱟᱹᱦᱤ ᱱᱟ ᱠᱟᱹᱦᱤ ᱤᱧ ᱴᱷᱤᱠ ᱵᱟᱹᱧ ᱟᱹᱭᱠᱟᱹᱣ ᱞᱮᱫᱟ, ᱪᱮᱫᱟᱜ ᱚᱱᱟ ᱥᱚᱢᱟᱡᱽ ᱨᱮᱱ ᱟᱵᱚ ᱢᱮᱱᱟᱜ ᱠᱚᱣᱟ ᱢᱟᱹᱭ ᱛᱟᱠᱚ ᱵᱟᱹᱵᱩ ᱛᱟᱠᱚ, ᱩᱱᱠᱩ ᱛᱤᱱᱟᱹᱜ ᱢᱚᱡᱽ ᱠᱚ ᱛᱮᱭᱟᱨ ᱠᱟᱱᱟ᱾ ᱩᱱᱤ ᱱᱤᱛᱤᱥ ᱠᱩᱢᱟᱨ ᱥᱣᱟᱜᱚᱛ ᱨᱮ ᱯᱮ ᱧᱮᱞ ᱫᱟᱲᱮᱭᱟᱜ ᱠᱟᱱᱟ, ᱱᱩᱠᱩ ᱠᱚ ᱦᱮᱱᱟᱜ ᱠᱚ ᱯᱟᱱᱛᱮ ᱛᱮ᱾ ᱞᱮᱠᱤᱱ ᱠᱚᱢ ᱥᱮ ᱠᱚᱢ ᱟᱭᱢᱟ ᱰᱷᱮᱨ ᱱᱚᱰᱮ ᱢᱟᱹᱭ ᱛᱟᱠᱚ ᱢᱮᱱᱟᱜ ᱠᱚᱣᱟ, ᱱᱩᱠᱩ ᱜᱮ ᱢᱤᱫ ᱵᱟᱨ ᱠᱩᱞᱤ ᱠᱚᱣᱟ᱾ ᱚᱠᱟ ᱠᱟᱱᱟ ᱢᱟᱹᱭ? ᱵᱤᱨᱛᱤ ᱰᱟᱸᱜᱟ ᱦᱟᱹᱥᱩᱣᱟᱹᱨ᱾ ᱚᱠᱟ ᱨᱮ ᱱᱤᱭᱟᱹ ᱫᱚ? ᱦᱮᱸ? ᱚᱠᱟ ᱨᱮ? ᱥᱠᱩᱞ᱾ ᱥᱠᱩᱞ ᱠᱷᱚᱡ? ᱦᱮᱸ, ᱦᱟᱹᱥᱩᱣᱟᱹᱨ᱾ ᱦᱟᱹᱥᱩᱣᱟᱹᱨ᱾ ᱟᱪᱪᱷᱟ, ᱧᱮᱞ ᱠᱮᱫᱮᱭᱟ ᱯᱮ? ᱦᱮᱸ᱾ ᱜᱟᱞᱢᱟᱨᱟᱣ ᱫᱚ ᱡᱟᱦᱟᱱᱟᱜ? ᱦᱮᱸ᱾ ᱵᱟᱝ, ᱪᱮᱫᱟᱜ? ᱵᱟᱭ ᱨᱚᱲ ᱞᱮᱫᱟ ᱟᱞᱮ ᱥᱚᱸᱜᱮ᱾ ᱪᱮᱫ ᱜᱮ ᱵᱟᱭ ᱨᱚᱲ ᱞᱮᱫᱟ? ᱵᱟᱝ᱾ ᱪᱮᱫ ᱨᱚᱲ, ᱡᱟᱦᱟᱱᱟᱜ ᱥᱚᱭ ᱨᱚᱲ ᱠᱮᱫᱟ ᱦᱮᱡ ᱞᱮᱱᱠᱷᱟᱱ ᱫᱚ? ᱵᱟᱞᱮ ᱟᱸᱡᱚᱢ ᱞᱮᱫ ᱛᱟᱭᱟ᱾ ᱵᱟᱯᱮ ᱟᱸᱡᱚᱢ ᱞᱮᱫ ᱛᱮ ᱱᱚᱰᱮ ᱯᱮ ᱫᱩᱲᱩᱵ ᱞᱮᱱᱟ, ᱵᱟᱯᱮ ᱟᱸᱡᱚᱢ ᱞᱮᱫ ᱛᱟᱭᱟ? ᱵᱟᱝ᱾ ᱟᱹᱰᱤ ᱟᱡᱤᱵ ᱟᱡᱤᱵ ᱠᱟᱛᱷᱟ ᱠᱟᱱᱟ ᱵᱚᱞᱮ᱾ पढ़िए, खेलिए, कूदिए। ᱟᱨ आगे बढ़िए और ᱱᱚᱛᱮ ᱟᱨᱦᱚᱸ ᱢᱟᱹᱭ ᱛᱟᱠᱚ ᱢᱮᱱᱟᱜ ᱠᱚᱣᱟ᱾ ᱪᱮᱫ ᱞᱮᱠᱟ ᱢᱟᱹᱭ? ᱢᱚᱡᱽ ᱜᱮ᱾ ᱚᱠᱟ ᱨᱮᱱ ᱠᱟᱱᱟᱢ? ᱤᱧ? ᱦᱮᱸ? ᱥᱠᱩᱞ, ᱢᱟᱱᱮ, ᱦᱟᱹᱥᱩᱣᱟᱹᱨ ᱠᱷᱚᱱ ᱤᱧ ᱦᱮᱡ ᱟᱠᱟᱱᱟ᱾ ᱥᱠᱩᱞ ᱠᱷᱚᱱ ᱦᱮᱡ ᱟᱠᱟᱱᱟ᱾ ᱟᱪᱪᱷᱟ, ᱱᱤᱛᱤᱥ ᱠᱩᱢᱟᱨ ᱯᱮ ᱧᱟᱯᱟᱢ ᱞᱮᱱᱟ ᱥᱮ ᱵᱟᱝ? ᱟᱞᱮ ᱫᱚ ᱛᱟᱞᱟ ᱧᱚᱜ ᱨᱮᱞᱮ ᱛᱟᱦᱮᱸ ᱠᱟᱱᱟ, ᱟᱫᱚ ᱪᱮᱫ ᱠᱚ ᱢᱮᱛᱟᱜᱼᱟ, ᱧᱟᱯᱟᱢ ᱫᱚᱞᱮ ᱧᱟᱯᱟᱢ ᱞᱮᱱ ᱜᱮᱭᱟ᱾ ᱟᱫᱚ ᱚᱸᱰᱮ ᱪᱟᱞᱟᱣ ᱮᱱᱟ, ᱚᱱᱠᱟ ᱫᱚ ᱪᱮᱫ, ᱚᱱᱮ ᱢᱚᱡᱽ ᱜᱮ ᱠᱩᱞᱤ ᱵᱟᱲᱟ ᱠᱮᱫ ᱠᱚᱣᱟ᱾ ᱟᱞᱮ ᱫᱚ ᱛᱟᱞᱟ ᱧᱚᱜ ᱨᱮ ᱛᱟᱦᱮᱸ ᱠᱟᱱᱛᱮ ᱵᱟᱞᱮ ᱟᱸᱡᱚᱢ ᱪᱮᱫ ᱨᱚᱲ ᱠᱮᱫᱟ? ᱟᱞᱮ ᱫᱚ ᱛᱟᱞᱟ ᱧᱚᱜ ᱨᱮᱞᱮ ᱛᱟᱦᱮᱸ ᱠᱟᱱᱟ ᱥᱮ᱾ ᱵᱟᱝ, ᱵᱟᱝ, ᱢᱮᱜ ᱨᱮᱫᱚᱭ ᱨᱚᱲ ᱠᱮᱫ ᱜᱮᱭᱟ ᱥᱮ ᱵᱟᱝ? ᱦᱮᱸ? ᱢᱮᱱ ᱠᱮᱫᱟ ᱵᱚᱞᱮ ᱟᱹᱰᱤ ᱢᱚᱡᱽ ᱯᱮ ᱮᱱᱮᱡᱚᱜ ᱠᱟᱱᱟ᱾ ᱟᱨ ᱮᱱᱮᱡᱚᱜ ᱞᱟᱹᱜᱤᱫ ᱜᱮ ᱢᱮᱱ ᱠᱮᱫᱟ, ᱟᱹᱰᱤ ᱢᱚᱡᱽ ᱯᱮ ᱮᱱᱮᱡᱚᱜ ᱠᱟᱱᱟ᱾ ᱟᱨ ᱩᱱᱠᱩ ᱠᱩᱞᱤ ᱠᱮᱫ ᱠᱚᱣᱟ, ᱱᱩᱠᱩ ᱫᱤᱫᱤ ᱛᱟᱠᱚ ᱥᱮᱫ ᱨᱮ ᱛᱮᱜᱮ ᱛᱟᱦᱮᱸ ᱠᱟᱱᱟ ᱞᱟᱦᱟ ᱧᱚᱜ ᱨᱮ᱾ ᱟᱫᱚ ᱚᱱᱠᱟ ᱠᱮᱫᱟ ᱪᱮ ᱵᱚᱞᱮ ᱥᱠᱩᱞ, ᱢᱚᱛᱞᱚᱵ ᱤᱭᱟᱹ, ᱥᱠᱩᱞ ᱠᱷᱚᱡ ᱤᱭᱟᱹ, ᱢᱚᱛᱞᱚᱵ ᱥᱠᱩᱞ ᱨᱮᱱᱟᱜ ᱤᱭᱟᱹ, ᱥᱠᱩᱞ ᱨᱮᱱᱟᱜ ᱪᱮᱫ ᱞᱮᱠᱟ, ᱢᱚᱛᱞᱚᱵ ᱦᱟᱞ ᱪᱟᱞ, ᱚᱱᱟ ᱠᱚ ᱡᱚᱛᱚ ᱠᱩᱞᱤ ᱠᱮᱫ ᱠᱚᱣᱟ ᱩᱱᱠᱩ ᱜᱮ᱾ ᱟᱨ ᱱᱚᱛᱮ ᱢᱮᱱᱟᱜ ᱠᱚᱣᱟ ᱫᱤᱫᱤ ᱛᱟᱠᱚ, ᱱᱩᱠᱩ ᱚᱠᱟ ᱨᱮᱱ, ᱚᱠᱟ ᱠᱟᱱᱟᱢ ᱢᱟᱹᱭ? ᱵᱤᱨᱫᱟᱹ ᱨᱮ᱾ ᱵᱤᱨᱫᱟᱹ ᱨᱮᱱ᱾ ᱟᱨ ᱱᱚᱰᱮ ᱱᱤᱛᱤᱥ ᱠᱩᱢᱟᱨ ᱦᱮᱡ ᱞᱮᱱᱟ, ᱪᱮᱫ ᱮ ᱢᱮᱱ ᱠᱮᱫᱟ? ᱟᱨ ᱪᱮᱫ ᱯᱮ ᱞᱟᱡᱟᱜ ᱠᱟᱱᱟ ᱯᱮ? ᱪᱮᱫ ᱯᱮ ᱞᱟᱡᱟᱜ ᱠᱟᱱᱟ? ᱮᱱᱮᱡ ᱦᱚᱸᱯᱮ ᱞᱟᱡᱟᱣ ᱞᱮᱱᱟ, ᱟᱸᱡᱚᱢ ᱯᱮ, ᱮᱱᱮᱡ ᱦᱚᱸᱯᱮ ᱞᱟᱡᱟᱣ ᱞᱮᱱᱟ, ᱱᱚᱰᱮ ᱪᱮᱫ ᱯᱮ ᱞᱟᱡᱟᱣ ᱠᱟᱱᱟ? ᱟᱪᱪᱷᱟ, ᱟᱢ ᱜᱮ ᱞᱟᱹᱭ ᱢᱮ᱾ ᱟᱹᱰᱤ ᱢᱚᱡᱽ ᱞᱮ ᱟᱹᱭᱠᱟᱹᱣ ᱠᱮᱫᱟ, ᱱᱤᱛᱤᱥ ᱠᱩᱢᱟᱨ ᱮ ᱦᱮᱡ ᱮᱱᱟ᱾ ᱧᱮᱞ ᱠᱮᱫᱮᱭᱟ ᱯᱮ? ᱦᱮᱸ, ᱧᱮᱞ ᱪᱮᱫ ᱨᱚᱲ ᱠᱮᱫᱟ ᱟᱯᱮ ᱵᱟᱨᱮᱛᱮ, ᱮᱱᱛᱮ ᱪᱷᱟᱛᱨᱚ ᱵᱟᱨᱮᱛᱮ? ᱢᱮᱱ ᱠᱮᱫᱟ, ᱟᱹᱰᱤ ᱢᱚᱡᱽ ᱯᱮ ᱮᱱᱮᱡᱚᱜ ᱠᱟᱱᱟ᱾ ᱮᱱᱮᱡ ᱵᱟᱹᱲᱤᱡ ᱜᱮ ᱞᱟᱹᱭ ᱠᱮᱫᱮ, ᱮᱱᱮᱡ ᱱᱟᱯᱮ ᱚᱱᱟ ᱞᱟᱹᱜᱤᱫ ᱢᱚᱡᱽ ᱜᱮ ᱢᱚᱱ ᱠᱮᱫᱟ᱾ ᱦᱮᱸ, ᱟᱨ ᱡᱚᱛᱚᱣᱟᱜ ᱯᱟᱲᱦᱟᱣ ᱠᱚ ᱨᱮᱭᱟᱜ ᱮ ᱨᱚᱲ ᱠᱮᱫᱟ, ᱟᱹᱰᱤ ᱢᱚᱡᱽ᱾ ᱤᱱᱟᱹ ᱜᱮ? ᱟᱪᱪᱷᱟ, ᱴᱷᱤᱠ ᱜᱮᱭᱟ᱾ ᱟᱨ ᱱᱚᱛᱮ ᱟᱢ ᱢᱟᱹᱭ? ᱚ᱾